ᱱᱚᱣᱟ ᱫᱷᱟᱹᱨᱛᱤ ᱯᱩᱨᱤ ᱨᱮ ᱟᱵᱚ ᱫᱚ ᱟᱹᱰᱤ ᱢᱚᱡᱽ ᱢᱮᱱᱟᱜ ᱵᱚᱱᱟ᱾ ᱱᱚᱜᱼᱚᱭ ᱡᱮ ᱵᱤᱨ ᱵᱩᱨᱩ ᱜᱟᱰᱟ ᱥᱚᱰᱚᱜ ᱟᱨ ᱚᱱᱟ ᱠᱚ ᱥᱚᱸᱜᱮ ᱟᱭᱢᱟ ᱫᱟᱨᱮ ᱱᱟᱱᱟ ᱨᱚᱠᱚᱢᱟᱜ, ᱱᱩᱠᱩ ᱥᱮᱛᱟ, ᱥᱩᱠᱨᱤ, ᱢᱮᱨᱚᱢ, ᱵᱷᱤᱰᱤ, ᱟᱨᱦᱚᱸ ᱵᱤᱨ ᱵᱩᱨᱩ ᱠᱚᱨᱮ ᱱᱩᱠᱩ ᱛᱟᱹᱨᱩᱵ, ᱦᱟᱹᱛᱤ᱾ ᱟᱫᱚ ᱱᱩᱠᱩ ᱵᱚᱱ ᱧᱮᱞ ᱞᱮᱠᱚ ᱠᱷᱟᱡ ᱟᱵᱚ ᱵᱚᱱ ᱧᱮᱞᱟ ᱱᱩᱠᱩ ᱡᱟᱱᱣᱟᱨ ᱠᱚᱫᱚ, ᱱᱩᱠᱩ ᱪᱮᱬᱮ ᱪᱤᱯᱨᱩᱫ ᱠᱚᱫᱚ ᱵᱚᱞᱮ ᱮᱴᱟᱜ ᱦᱚᱲ ᱧᱮᱞᱛᱮ ᱵᱚᱞᱮ ᱟᱠᱚ ᱟᱠᱚ ᱨᱮ ᱵᱟᱠᱚ ᱡᱚᱠᱷᱟᱜᱼᱟ᱾ ᱟᱫᱚ ᱟᱵᱚ ᱵᱚᱱ ᱧᱮᱞᱟ ᱟᱵᱚᱣᱟᱜ ᱦᱚᱲ ᱥᱚᱢᱟᱡᱽ ᱨᱮ ᱟᱵᱚ ᱫᱚ ᱟᱵᱚ ᱵᱚᱱ ᱡᱚᱠᱷᱟᱜᱼᱟ᱾ ᱟᱨ ᱱᱚᱣᱟ ᱵᱚᱱ ᱡᱚᱠᱷᱟᱜ ᱠᱷᱟᱹᱛᱤᱨ ᱛᱮ ᱟᱵᱚ ᱦᱚᱲᱟᱜ ᱡᱤᱸᱜᱤ ᱨᱮ ᱟᱭᱢᱟ ᱫᱩᱠ ᱢᱮᱱᱟᱜᱼᱟ, ᱟᱭᱢᱟ ᱠᱚᱥᱴᱚ ᱢᱮᱱᱟᱜᱼᱟ᱾ ᱟᱫᱚ ᱚᱱᱠᱟ ᱜᱮ ᱟᱵᱚ ᱵᱚᱱ ᱧᱮᱞᱟ ᱡᱮ ᱱᱚᱣᱟ ᱵᱤᱨ ᱨᱮ ᱢᱤᱫᱴᱮᱡ ᱦᱟᱹᱛᱤ ᱟᱨ ᱢᱤᱫᱴᱮᱡ ᱥᱮᱛᱟ, ᱱᱩᱠᱤᱱ ᱠᱤᱱ ᱜᱟᱛᱮ ᱞᱮᱱᱟ᱾ ᱟᱨ ᱱᱩᱠᱤᱱ ᱠᱤᱱ ᱜᱟᱛᱮ ᱟᱠᱟᱱ ᱠᱷᱟᱹᱛᱤᱨ ᱛᱮ ᱵᱚᱞᱮ ᱟᱹᱰᱤ ᱢᱚᱡᱽ ᱢᱤᱫ ᱥᱚᱸᱜᱮ ᱠᱤᱱ ᱫᱟᱬᱟ ᱵᱟᱲᱟᱭᱟ, ᱢᱤᱫ ᱥᱚᱸᱜᱮ ᱫᱟᱜ ᱧᱩ ᱠᱤᱱ ᱪᱟᱞᱟᱜᱼᱟ, ᱟᱨ ᱢᱤᱫ ᱥᱚᱸᱜᱮ ᱜᱚᱴᱟ ᱵᱚᱞᱮ ᱠᱤᱱ ᱟᱹᱪᱩᱨ ᱵᱟᱲᱟᱭᱟ ᱱᱚᱣᱟ ᱵᱤᱨ ᱵᱩᱨᱩ ᱨᱮ᱾ ᱟᱫᱚ ᱢᱤᱫ ᱫᱤᱱ ᱵᱟᱱᱟ ᱦᱚᱲ ᱵᱚᱞᱮ ᱱᱩᱭ ᱦᱟᱹᱛᱤ ᱦᱚᱸ ᱟᱨ ᱥᱮ ᱱᱩᱭ ᱥᱮᱛᱟ ᱦᱚᱸ ᱵᱟᱱᱟ ᱦᱚᱲ ᱵᱚᱞᱮ ᱠᱤᱱ ᱜᱤᱫᱽᱨᱟᱹ ᱮᱸᱜᱟᱛ ᱮᱱᱟ, ᱵᱟᱱᱟ ᱦᱚᱲ ᱠᱤᱱ ᱦᱚᱲᱢᱚ ᱵᱷᱟᱹᱨᱛᱤᱭᱮᱱᱟ᱾ ᱟᱫᱚ ᱚᱱᱟ ᱤᱭᱟᱹᱛᱮ ᱱᱩᱭ ᱥᱮᱛᱟ ᱫᱚ ᱥᱟᱹᱨᱤᱜᱮ ᱵᱚᱞᱮ ᱥᱟᱛ ᱟᱴᱴᱤ ᱵᱚᱞᱮ ᱱᱩᱠᱩ ᱥᱮᱛᱟ ᱦᱚᱯᱚᱱᱮ ᱡᱟᱱᱟᱢ ᱠᱮᱫ ᱠᱚᱣᱟ᱾ ᱟᱨ ᱚᱱᱠᱟ ᱜᱮ ᱥᱚᱢᱚᱭ ᱯᱟᱨᱚᱢᱮᱱᱟ, ᱟᱨᱦᱚᱸ ᱢᱤᱫ ᱵᱚᱪᱷᱚᱨ ᱵᱟᱫ ᱟᱨᱦᱚᱸ ᱥᱟᱛ ᱟᱴᱴᱤ᱾ ᱟᱫᱚ ᱢᱤᱫ ᱫᱤᱱ ᱵᱚᱞᱮ ᱱᱩᱭ ᱦᱟᱹᱛᱤᱭ ᱠᱩᱞᱤᱭᱮᱫᱮᱭᱟ, ᱥᱮᱛᱟᱭ ᱢᱮᱱᱫᱟ, "ᱟᱢ ᱫᱚ ᱥᱟᱹᱨᱤ ᱥᱮ ᱱᱟᱥᱮᱢ ᱞᱟᱡ ᱟᱠᱟᱱᱟ? ᱟᱢᱟᱜ ᱞᱟᱡ ᱨᱮᱫᱚ ᱥᱟᱹᱨᱤ ᱥᱮ ᱱᱟᱥᱮ ᱵᱚᱞᱮ ᱜᱤᱫᱽᱨᱟᱹ ᱢᱮᱱᱟᱭ ᱛᱟᱢᱟ?" ᱟᱫᱚ ᱱᱚᱝᱠᱟᱭ ᱢᱮᱱ ᱠᱮᱫ ᱠᱷᱟᱡ ᱱᱩᱭ ᱦᱟᱹᱛᱤ ᱫᱚ ᱪᱮᱫ ᱦᱚᱸ ᱵᱟᱭ ᱢᱮᱱ ᱞᱮᱫᱟ᱾ ᱦᱟᱹᱛᱤ ᱫᱚ ᱪᱮᱫ ᱦᱚᱸ ᱵᱟᱭ ᱢᱮᱱ ᱞᱮᱫᱟ ᱟᱨᱮ ᱛᱷᱤᱨ ᱟᱠᱟᱱᱟ᱾ ᱟᱨ ᱚᱱᱠᱟᱛᱮ ᱥᱚᱢᱚᱭ ᱵᱤᱛᱟᱹᱣ ᱮᱱᱟ᱾ ᱟᱨ ᱱᱚᱣᱟ 2 ᱵᱚᱪᱷᱚᱨ ᱦᱩᱭᱮᱱ ᱠᱷᱟᱡ ᱵᱚᱞᱮ ᱥᱟᱹᱨᱤᱜᱮ ᱱᱩᱭ ᱥᱮᱛᱟ ᱫᱚ ᱵᱚᱞᱮ ᱢᱤᱫ ᱤᱥᱤ ᱥᱮᱛᱟ ᱦᱚᱯᱚᱱ ᱛᱟᱭ 2 ᱵᱚᱪᱷᱚᱨ ᱨᱮ ᱮᱛᱮ ᱥᱟᱛᱴᱤ, ᱟᱴᱴᱤ, ᱚᱠᱟ ᱡᱚᱠᱷᱮᱡ ᱫᱚ 10ᱴᱤ, 2 ᱵᱚᱪᱷᱚᱨ ᱨᱮ 20ᱴᱤ ᱥᱮᱛᱟ ᱦᱚᱯᱚᱱᱮ ᱡᱟᱱᱟᱢ ᱠᱮᱫ ᱠᱚᱣᱟ᱾ ᱟᱫᱚ ᱱᱚᱣᱟ ᱧᱮᱞ ᱠᱟᱛᱮ ᱦᱟᱹᱛᱤᱭ ᱢᱮᱱᱫᱟᱭ, "ᱫᱮᱠᱷᱚ, ᱡᱮ ᱟᱢ ᱨᱮᱱ ᱱᱚᱜᱼᱚᱭ ᱥᱮᱛᱟ ᱦᱚᱯᱚᱱ ᱡᱚᱠᱷᱚᱱ ᱠᱚ ᱡᱟᱱᱟᱢᱚᱜ ᱠᱟᱱᱟ, ᱛᱚᱵᱮ ᱫᱷᱟᱹᱨᱛᱤ ᱫᱚ ᱚᱱᱟ ᱟᱲᱟᱝ ᱵᱟᱭ ᱵᱩᱡᱷᱟᱹᱣᱟ᱾ ᱢᱮᱱᱠᱷᱟᱱ ᱤᱧ ᱨᱮᱱ ᱡᱚᱠᱷᱚᱱ ᱱᱩᱭ ᱦᱟᱹᱛᱤ ᱦᱚᱯᱚᱱᱮ ᱡᱟᱱᱟᱢᱚᱜᱼᱟ, ᱛᱚᱵᱮ ᱫᱷᱟᱹᱨᱛᱤ ᱚᱱᱟ ᱨᱮᱱᱟᱜ ᱟᱲᱟᱝ ᱮ ᱵᱩᱡᱷᱟᱹᱣᱟ᱾ ᱚᱛ ᱨᱮᱭ ᱞᱮᱵᱮᱫ ᱞᱮᱱᱠᱷᱟᱱ ᱛᱚᱵᱮ ᱚᱛ ᱫᱩᱞ ᱫᱩᱞᱩᱜᱼᱟ᱾ ᱚᱱᱟᱛᱮ ᱱᱩᱭ ᱦᱟᱹᱛᱤ ᱡᱟᱱᱟᱢᱚᱜ ᱨᱮ ᱥᱚᱢᱚᱭᱮ ᱦᱟᱛᱟᱣᱟ᱾ ᱟᱨ ᱥᱟᱹᱨᱤᱜᱮ ᱟᱵᱚ ᱵᱚᱱ ᱧᱮᱞᱟ, ᱟᱵᱚ ᱡᱚᱠᱷᱚᱱ ᱡᱟᱦᱟᱱᱟᱜ ᱵᱚᱱ ᱠᱟᱹᱢᱤ ᱠᱷᱟᱡ, ᱡᱮ ᱦᱟᱹᱱᱤ ᱫᱚ ᱦᱟᱱᱟᱭ ᱠᱟᱹᱢᱤ ᱠᱟᱱᱟ, ᱤᱧ ᱫᱚ ᱱᱚᱣᱟᱧ ᱠᱟᱹᱢᱤ ᱠᱟᱱᱟ, ᱤᱧ ᱫᱚ ᱱᱚᱣᱟᱧ ᱠᱤᱫᱟᱹᱧ, ᱟᱢ ᱫᱚ ᱚᱠᱚᱨ ᱛᱟᱢ, ᱟᱵᱚ ᱱᱚᱝᱠᱟ ᱵᱚᱱ ᱡᱚᱠᱷᱟᱜᱼᱟ᱾ ᱟᱫᱚ ᱱᱚᱝᱠᱟ ᱟᱵᱚ ᱵᱚᱱ ᱧᱮᱞᱟ ᱡᱮ ᱟᱢᱟᱜ ᱠᱟᱹᱢᱤᱛᱮ ᱱᱚᱜᱼᱚᱭ ᱦᱟᱹᱛᱤ ᱨᱚᱲ ᱠᱮᱫ ᱞᱮᱠᱟ ᱪᱮᱫ ᱚᱛ ᱫᱩᱞ ᱫᱩᱞᱩᱜᱼᱟ? ᱟᱢᱟᱜ ᱠᱟᱹᱢᱤᱛᱮ ᱵᱚᱞᱮ ᱦᱚᱲ ᱠᱚ ᱟᱸᱡᱚᱢᱟ? ᱱᱩᱭ ᱦᱟᱹᱛᱤ ᱟᱨᱦᱚᱸ ᱥᱮᱛᱟᱭ ᱢᱮᱛᱟᱭ ᱠᱟᱱᱟ ᱡᱮ ᱱᱩᱭ ᱦᱟᱹᱛᱤ ᱡᱩᱫᱤ ᱰᱟᱦᱟᱨ ᱨᱮ ᱯᱟᱨᱚᱢᱚᱜ ᱠᱷᱟᱡ, ᱛᱚᱵᱮ ᱚᱱᱟ ᱰᱟᱦᱟᱨ ᱨᱮ ᱡᱚᱛᱚ ᱦᱚᱲ ᱛᱤᱸᱜᱩ ᱠᱟᱛᱮ ᱩᱱᱤ ᱠᱚ ᱯᱟᱨᱚᱢ ᱦᱚᱪᱚᱣᱟᱭᱟ᱾ ᱢᱮᱱᱠᱷᱟᱱ ᱥᱮᱛᱟ ᱦᱚᱯᱚᱱ ᱡᱩᱫᱤ ᱚᱱᱠᱟᱭ ᱯᱟᱨᱚᱢᱚᱜᱼᱟ, ᱡᱟᱦᱟᱸᱭ ᱠᱚ ᱛᱤᱸᱜᱩᱜᱼᱟ? ᱟᱫᱚ ᱚᱱᱠᱟ ᱜᱮ ᱥᱟᱹᱨᱤ ᱜᱮᱵᱚᱱ ᱧᱮᱞᱟ, ᱟᱵᱚ ᱟᱭᱢᱟ ᱵᱚᱱ ᱠᱟᱹᱢᱤ ᱠᱟᱱᱟ, ᱱᱟᱱᱟ ᱨᱚᱠᱚᱢᱟᱜ ᱵᱚᱱ ᱠᱟᱹᱢᱤ ᱠᱟᱱᱟ᱾ ᱪᱮᱫ ᱟᱢᱟᱜ ᱠᱟᱹᱢᱤ ᱤᱭᱟᱹᱛᱮ ᱦᱚᱲ ᱟᱢ ᱠᱚ ᱰᱚᱵᱚᱜ ᱡᱚᱦᱟᱨᱟᱢᱟ? ᱟᱢᱟᱜ ᱠᱟᱹᱢᱤ ᱤᱭᱟᱹᱛᱮ ᱪᱮᱫ ᱦᱚᱲ ᱟᱢ ᱛᱤᱸᱜᱩ ᱠᱟᱛᱮ ᱠᱚ ᱠᱚᱭᱚᱜ ᱟᱢᱟ? ᱥᱮ ᱥᱮᱛᱟ ᱞᱮᱠᱟ ᱵᱟᱠᱚ ᱢᱮᱫ ᱞᱩᱛᱩᱨᱟᱢᱟ? ᱟᱫᱚ ᱚᱱᱟᱛᱮ ᱟᱵᱚ ᱡᱟᱦᱟᱸ ᱨᱮᱜᱮ ᱡᱟᱦᱟᱸᱴᱟᱜ ᱵᱚᱱ ᱠᱟᱹᱢᱤᱭᱮᱫ, ᱚᱱᱟ ᱫᱚ ᱟᱢ ᱫᱚ ᱚᱠᱟ ᱡᱚᱠᱷᱮᱡ ᱥᱚᱢᱚᱭᱮᱢ ᱦᱟᱛᱟᱣᱟ᱾ ᱟᱢᱨᱮᱱ ᱜᱟᱛᱮ ᱠᱚᱫᱚ ᱯᱟᱥᱮᱡ ᱠᱟᱹᱢᱤ ᱯᱩᱨᱟᱹᱣ ᱠᱟᱛᱮ ᱩᱱᱠᱩ ᱫᱚ ᱵᱚᱞᱮ ᱞᱟᱦᱟᱭ ᱱᱟᱠᱚ, ᱢᱮᱱᱠᱷᱟᱱ ᱟᱢ ᱫᱚ ᱛᱟᱭᱱᱚᱢ ᱨᱮ ᱢᱮᱱᱟᱜ ᱢᱮᱭᱟ᱾ ᱟᱫᱚ ᱚᱱᱟ ᱤᱭᱟᱹᱛᱮ ᱟᱞᱚᱢ ᱟᱥ ᱪᱷᱩᱴᱟᱹᱜᱼᱟ, ᱚᱱᱟ ᱤᱭᱟᱹᱛᱮ ᱟᱞᱚᱢ ᱢᱚᱱ ᱫᱩᱠᱚᱜᱼᱟ᱾ ᱮᱱᱛᱮ ᱟᱢ ᱚᱠᱟᱴᱟᱜ ᱮᱢ ᱠᱟᱹᱢᱤᱭᱮᱫᱟ, ᱯᱟᱥᱮᱡ ᱚᱱᱠᱟ ᱜᱮ ᱢᱟᱨᱟᱝᱟᱜ ᱮᱢ ᱠᱟᱹᱢᱤᱭᱮᱫ᱾ ᱟᱢ ᱚᱠᱟᱴᱟᱜ ᱮᱢ ᱠᱟᱹᱢᱤᱭᱮᱫᱟ, ᱯᱟᱥᱮᱡ ᱟᱢ ᱫᱚ ᱫᱟᱢᱟᱱᱟᱜ ᱮᱢ ᱠᱟᱹᱢᱤᱭᱮᱫ᱾ ᱟᱫᱚ ᱚᱱᱟ ᱤᱭᱟᱹᱛᱮ ᱱᱩᱭ ᱦᱟᱹᱛᱤ ᱞᱮᱠᱟ ᱟᱨ ᱥᱮ ᱱᱩᱭ ᱥᱮᱛᱟ ᱞᱮᱠᱟ ᱵᱚᱞᱮ ᱱᱚᱣᱟ ᱜᱚᱞᱯᱷᱚ ᱫᱚ ᱟᱵᱚᱣᱟᱜ ᱜᱟᱞᱢᱟᱨᱟᱣ ᱠᱟᱱᱟ, ᱱᱚᱣᱟ ᱠᱟᱹᱦᱱᱤ ᱫᱚ ᱟᱵᱚᱣᱟᱜ ᱜᱟᱞᱢᱟᱨᱟᱣ ᱠᱟᱱᱟ᱾ ᱟᱫᱚ ᱚᱱᱟ ᱤᱭᱟᱹᱛᱮ ᱟᱢ ᱢᱚᱡᱟᱜ ᱠᱟᱹᱢᱤ ᱢᱮ, ᱥᱟᱯᱷᱟᱣᱟᱜ ᱠᱟᱹᱢᱤ ᱢᱮ, ᱟᱨ ᱚᱱᱟ ᱠᱟᱹᱢᱤ ᱞᱟᱹᱜᱤᱫ ᱛᱟᱺᱜᱤ ᱨᱮ ᱛᱟᱦᱮᱱ ᱢᱮ, ᱛᱟᱲᱟᱜ ᱨᱮ ᱛᱟᱦᱮᱱ ᱢᱮ᱾ ᱮᱱᱛᱮ ᱟᱢ ᱫᱚ ᱫᱟᱢᱟᱱ ᱡᱤᱱᱤᱥᱮᱢ ᱠᱟᱹᱢᱤ ᱠᱟᱱᱟ, ᱥᱮ ᱫᱟᱢᱟᱱᱟᱜ ᱡᱤᱱᱤᱥ ᱨᱮ ᱠᱚᱭᱚᱜ ᱦᱚᱨ ᱨᱮ ᱢᱮᱱᱟᱜ ᱢᱮᱭᱟ᱾ ᱟᱫᱚ ᱚᱱᱟᱛᱮ ᱮᱴᱟᱜ ᱦᱚᱲ ᱠᱚ ᱥᱚᱸᱜᱮ ᱟᱞᱚᱢ ᱡᱚᱠᱷᱟᱜᱼᱟ, ᱮᱴᱟᱜ ᱦᱚᱲ ᱠᱚ ᱥᱚᱸᱜᱮ ᱵᱚᱞᱮ ᱟᱞᱚᱢ ᱢᱮᱱᱟ ᱡᱮ ᱦᱟᱹᱱᱤ ᱫᱚ ᱦᱟᱱᱠᱟ, ᱱᱩᱭ ᱫᱚ ᱱᱚᱝᱠᱟ᱾ ᱟᱢ ᱫᱚ ᱟᱢᱟᱜ ᱠᱟᱹᱢᱤ ᱨᱮ ᱪᱟᱢᱟᱲ ᱟᱠᱟᱱ ᱛᱟᱦᱮᱱ ᱢᱮ, ᱠᱮᱴᱮᱡ ᱛᱟᱦᱮᱱ ᱢᱮ, ᱟᱨ ᱱᱚᱝᱠᱟ ᱛᱮᱜᱮ ᱟᱢᱟᱜ ᱡᱤᱝᱜᱤ ᱨᱮ ᱟᱢ ᱢᱚᱛᱞᱚᱵᱮᱢ ᱟᱹᱜᱩᱭᱟ᱾